ᱡᱚᱦᱟᱨ ᱜᱮ ᱥᱟᱱᱟᱢ ᱠᱚ, ᱟᱹᱞᱤᱧ ᱜᱮ ᱞᱚᱠᱷᱢᱚᱱ ᱠᱤᱥᱠᱩ, ᱥᱟᱱᱛᱟᱲᱤ ᱰᱤᱡᱤᱴᱟᱞ ᱠᱞᱟᱥ ᱯᱟᱦᱴᱟ ᱠᱷᱚᱱᱟᱜ ᱮᱛᱚᱦᱚᱵ ᱠᱮᱜᱼᱟ ᱵᱚᱱ ᱛᱮᱦᱮᱧ ᱨᱚᱱᱚᱲ ᱨᱮᱱᱟᱜ ᱟᱨ ᱢᱤᱫᱴᱟᱝ ᱱᱟᱣᱟ ᱡᱚᱠᱷᱮᱡ ᱵᱚᱱ ᱧᱮᱞᱟ᱾ ᱟᱫᱚ ᱱᱚᱣᱟ ᱢᱟᱲᱟᱝ ᱨᱮᱵᱚᱱ ᱧᱮᱞ ᱟᱠᱟᱫ ᱯᱟᱹᱨᱤᱥ, ᱡᱟᱦᱟᱸ ᱟᱹᱲᱟᱹ ᱠᱚᱨᱮᱱᱟᱜ ᱯᱟᱹᱨᱤᱥ ᱟᱨᱮ ᱜᱚᱴᱟᱝ ᱦᱟᱹᱴᱤᱧ ᱡᱟᱦᱟᱸ ᱵᱚᱱ ᱢᱤᱢᱤᱫᱴᱟᱝ ᱛᱮᱵᱚᱱ ᱧᱮᱞ ᱟᱹᱜᱩ ᱠᱮᱜᱼᱟ᱾ ᱧᱩᱱᱩᱢ, ᱩᱧᱩᱢ, ᱠᱟᱱᱣᱟ, ᱜᱩᱱᱩᱱ, ᱛᱚᱱᱚᱲ, ᱛᱚᱱᱚᱝ, ᱜᱟᱹᱱᱟᱹᱴ, ᱦᱟᱱᱟᱣ ᱟᱨ ᱡᱮᱱᱮᱛ᱾ ᱟᱫᱚ ᱢᱤᱢᱤᱫᱴᱟᱝ ᱛᱮᱵᱚ ᱧᱮᱞ ᱟᱹᱜᱩ ᱠᱮᱜᱼᱟ᱾ ᱟᱫᱚ ᱢᱩᱪᱟᱹᱫ ᱨᱮᱫᱚ ᱡᱟᱦᱟᱸ ᱡᱮᱱᱮᱛ ᱟᱨᱮ ᱛᱷᱟᱯ ᱨᱮ ᱡᱟᱦᱟᱸ ᱢᱮᱱᱟᱜᱼᱟ, ᱚᱱᱟ ᱡᱮᱱᱮᱛ ᱵᱚ ᱧᱮᱞᱟ᱾ ᱟᱫᱚ ᱡᱮᱱᱮᱛ ᱫᱚ ᱪᱮᱫ? ᱡᱮᱱᱮᱛ ᱯᱟᱹᱨᱤᱥ ᱟᱹᱲᱟᱹ ᱫᱚ ᱪᱮᱫ ᱠᱚ ᱢᱮᱛᱟᱜ ᱠᱟᱱᱟ? ᱫᱮᱞᱟ ᱵᱚᱱ ᱧᱮᱞᱟ᱾ ᱟᱫᱚ ᱥᱟᱱᱟᱢ ᱠᱚ ᱴᱷᱮᱱ ᱟᱨᱦᱚᱸ ᱱᱮᱦᱚᱨ ᱟᱵᱚᱱ ᱠᱟᱹᱱᱟᱹᱧ, ᱡᱟᱦᱟᱸᱭ ᱠᱚ ᱵᱟᱵᱚ ᱥᱟᱵᱥᱠᱨᱟᱭᱤᱵ ᱟᱠᱟᱫ ᱟᱨ ᱵᱟᱝᱢᱟ ᱱᱟᱣᱟ ᱜᱮᱵᱚᱱ ᱧᱮᱞᱮᱜᱼᱟ, ᱚᱱᱟ ᱥᱟᱵᱥᱠᱨᱟᱭᱤᱵ ᱜᱚᱫ ᱢᱟ ᱟᱨ ᱞᱟᱭᱤᱠ ᱢᱟ ᱢᱤᱫᱴᱟᱝ, ᱟᱨ ᱱᱟᱯᱟᱭ ᱠᱚ ᱯᱮ ᱵᱩᱡᱷᱟᱹᱣ ᱠᱷᱟᱱ ᱠᱟᱹᱴᱤᱡ ᱥᱮᱭᱟᱨ ᱧᱚᱜ ᱢᱟ ᱟᱨ ᱠᱟᱹᱴᱤᱡ ᱦᱚᱲ ᱠᱚ ᱧᱮᱞ ᱧᱚᱜ ᱦᱚᱪᱚᱱ᱾ ᱢᱮᱱᱠᱷᱟᱱ ᱟᱵᱚ ᱵᱚᱱ ᱧᱮᱞᱟ, ᱛᱮᱦᱮᱧ ᱵᱚᱱ ᱧᱮᱞᱟ ᱫᱚ ᱡᱮᱱᱮᱛ ᱯᱟᱹᱨᱤᱥ ᱟᱹᱲᱟᱹ ᱫᱚ ᱪᱮᱫ ᱠᱚ ᱢᱮᱛᱟᱜ ᱠᱟᱱᱟ᱾ ᱟᱫᱚ ᱡᱮᱱᱮᱛ ᱯᱟᱹᱨᱤᱥ ᱟᱹᱲᱟᱹ ᱫᱚ ᱱᱚᱣᱟ, ᱚᱱᱟ ᱠᱟᱱᱣᱟ ᱯᱟᱹᱨᱤᱥ ᱟᱹᱲᱟᱹ ᱟᱨ ᱵᱟᱝᱢᱟ ᱮᱴᱟᱜ ᱯᱟᱹᱨᱤᱥ, ᱮᱴᱟᱜ ᱟᱹᱲᱟᱹ ᱠᱚᱨᱮ ᱚᱱᱟ ᱫᱚ ᱡᱮᱨᱮᱫᱚᱜᱼᱟ ᱵᱟ ᱡᱮᱱᱮᱫᱚᱜᱼᱟ, ᱚᱱᱟᱛᱮ ᱡᱮᱱᱮᱛ ᱯᱟᱹᱨᱤᱥ ᱟᱹᱲᱟᱹ ᱵᱚᱱ ᱢᱮᱛᱟᱜ ᱠᱟᱱᱟ᱾ ᱚᱠᱟ ᱞᱮᱠᱟ ᱡᱮᱨᱮᱫᱚᱜᱼᱟ, ᱚᱠᱟ ᱞᱮᱠᱟ ᱡᱮᱱᱮᱫᱚᱜᱼᱟ? ᱱᱚᱜᱼᱚ ᱱᱚᱝᱠᱟ ᱚᱴᱚ, ᱛᱟᱨᱟ, ᱫᱟᱨᱟ, ᱦᱚᱛ, ᱜᱚᱛ, ᱚᱱᱟ ᱠᱚᱫᱚ ᱢᱤᱫᱴᱟᱝ ᱟᱹᱲᱟᱹ ᱨᱮ ᱡᱚᱴᱮᱫ ᱠᱟᱛᱮ ᱛᱟᱦᱮᱱᱟ, ᱡᱮᱨᱮᱫ ᱠᱟᱛᱮ ᱛᱟᱦᱮᱱᱟ᱾ ᱚᱴᱚ, ᱛᱟᱨᱟ, ᱫᱟᱨᱟ, ᱦᱚᱛ, ᱜᱚᱛ, ᱫᱚᱦᱚ ᱚᱴᱚ, ᱥᱮᱱ ᱦᱚᱫᱚᱜ, ᱚᱱᱮ ᱚᱱᱠᱟᱱᱟᱜ᱾ ᱟᱨ ᱟᱨᱦᱚᱸ ᱱᱚᱝᱠᱟ ᱢᱮᱱᱟᱜᱼᱟ, ᱛᱩᱞᱩᱡ, ᱡᱟᱠ, ᱪᱚ, ᱦᱮᱸ, ᱪᱚ, ᱜᱮ, ᱚᱱᱮ ᱚᱱᱟ ᱠᱚ ᱞᱟᱜᱟᱛᱚᱜ ᱠᱟᱱᱟ᱾ ᱟᱨᱦᱚᱸ ᱧᱮᱞᱚᱜᱼᱟ ᱢᱤᱫᱴᱟᱝ ᱡᱟᱭᱜᱟ ᱨᱮ, ᱟᱠᱟᱫ, ᱡᱟᱠ, ᱮᱱ, ᱞᱮᱱ ᱫᱚ ᱚᱱᱮ ᱚᱱᱠᱟ ᱡᱟᱦᱟᱸ ᱢᱩᱪᱟᱹᱫ ᱨᱮ ᱞᱟᱜᱟᱛᱚᱜ ᱠᱟᱱᱟ᱾ ᱟᱫᱚ ᱱᱚᱜᱼᱚ ᱱᱚᱝᱠᱟᱱᱟᱜ ᱠᱚᱫᱚ ᱮᱴᱟᱜ ᱯᱟᱹᱨᱤᱥ ᱨᱮᱜᱮ ᱢᱤᱫ ᱫᱷᱟᱣ ᱡᱮᱞᱮᱫᱚᱜ ᱠᱟᱱᱟ᱾ ᱚᱱᱟ ᱡᱮᱞᱮᱫᱚᱜ ᱠᱟᱱ ᱠᱷᱟᱹᱛᱤᱨ ᱵᱚᱱ ᱢᱮᱱᱮᱜᱼᱟ ᱚᱱᱟ ᱡᱮᱱᱮᱛ ᱯᱟᱹᱨᱤᱥ ᱟᱹᱲᱟᱹ᱾ ᱫᱚᱦᱚ ᱚᱴᱚ, ᱨᱚᱲ ᱟᱠᱟᱫ, ᱥᱮᱱ ᱞᱮᱱ, ᱚᱱᱮ ᱚᱱᱠᱟᱱᱟᱜ᱾ ᱚᱱᱟ ᱢᱩᱪᱟᱹᱫ ᱨᱮ ᱡᱚᱛᱚ ᱜᱮ ᱚᱱᱟ ᱟᱹᱲᱟᱹ ᱢᱩᱪᱟᱹᱫ ᱨᱮ ᱡᱮᱱᱮᱛ ᱞᱮᱠᱟ ᱛᱟᱦᱮᱱ ᱠᱟᱱ ᱠᱷᱟᱹᱛᱤᱨ ᱛᱮ ᱚᱱᱟ ᱡᱮᱱᱮᱛ ᱯᱟᱹᱨᱤᱥ ᱟᱹᱲᱟᱹ ᱵᱚ ᱢᱮᱱᱮᱫᱼᱟ᱾ ᱟᱫᱚ ᱚᱱᱟ ᱡᱮᱱᱮᱛ ᱯᱟᱹᱨᱤᱥ ᱟᱹᱲᱟᱹ ᱫᱚ ᱢᱚᱬᱮ ᱴᱷᱮᱱ ᱦᱟᱹᱴᱤᱧ ᱟᱠᱟᱱᱟ᱾ ᱱᱚᱣᱟ ᱢᱚᱬᱮ ᱜᱚᱴᱟᱝ ᱦᱟᱹᱴᱤᱧ ᱫᱚ ᱱᱚᱣᱟ ᱢᱟᱲᱟᱝ ᱛᱮ ᱦᱩᱭᱩᱜ ᱠᱟᱱᱟ ᱠᱟᱱᱣᱟ ᱡᱮᱱᱮᱛ, ᱠᱟᱱᱣᱟ ᱯᱟᱹᱨᱤᱥ ᱟᱹᱲᱟᱹ ᱨᱮᱭᱟᱜ ᱚᱱᱟ ᱥᱟᱶᱛᱮ ᱚᱱᱟ ᱞᱟᱜᱟᱛ ᱠᱟᱛᱮ ᱚᱱᱟ ᱡᱮᱱᱮᱛ ᱯᱟᱹᱨᱤᱥ ᱨᱮᱭᱟᱜ ᱛᱟᱦᱮᱸ ᱠᱚᱜᱼᱟ, ᱚᱱᱟ ᱠᱟᱱᱣᱟ ᱡᱮᱱᱮᱛ, ᱜᱟᱹᱱᱟᱹᱲ ᱡᱮᱱᱮᱛ, ᱱᱚᱰᱮ ᱦᱩᱭᱩᱜ ᱠᱟᱱᱟ ᱛᱚᱱᱚᱝ ᱡᱮᱱᱮᱛ, ᱛᱚᱱᱚᱲ ᱡᱮᱱᱮᱛ, ᱟᱨ ᱢᱤᱫᱴᱟᱝ ᱫᱚ ᱛᱚᱱᱚᱲ ᱟᱨ ᱛᱚᱱᱚᱝ ᱢᱮᱥᱟ ᱠᱟᱛᱮ ᱛᱚᱱᱚᱲ ᱟᱨ ᱛᱚᱱᱚᱝ ᱡᱮᱱᱮᱛ ᱢᱤᱫᱴᱟᱝ᱾ ᱟᱫᱚ ᱱᱚᱜᱼᱚ ᱱᱚᱝᱠᱟ ᱚᱱᱟ ᱡᱮᱱᱮᱛ ᱯᱟᱹᱨᱤᱥ ᱟᱹᱲᱟᱹ ᱫᱚ ᱢᱚᱬᱮ ᱴᱷᱮᱱ ᱟᱨᱚ ᱦᱟᱹᱴᱤᱧ ᱮᱱᱟ᱾ ᱱᱚᱣᱟ ᱦᱚᱸ ᱢᱤᱫᱴᱟᱝ ᱢᱤᱫᱴᱟᱝ ᱵᱚᱱ ᱧᱮᱞᱟ, ᱪᱮᱫ ᱫᱚ ᱱᱟᱦᱟᱜ ᱠᱟᱱᱣᱟ ᱡᱮᱱᱮᱛ, ᱪᱮᱫ ᱫᱚ ᱛᱚᱱᱚᱲ ᱡᱮᱱᱮᱛ, ᱪᱮᱫ ᱫᱚ ᱜᱟᱹᱱᱟᱹᱲ ᱡᱮᱱᱮᱛ, ᱚᱠᱟ ᱫᱚ ᱛᱚᱱᱚᱲ ᱛᱚᱱᱚᱝ, ᱚᱱᱟ ᱱᱟᱦᱟᱜ ᱡᱟᱦᱟᱸ ᱡᱮᱱᱮᱛ ᱦᱟᱹᱴᱤᱧ ᱟᱠᱟᱱᱟ ᱢᱤᱫᱴᱟᱝ ᱛᱮᱵᱚᱱ ᱧᱮᱞᱟ᱾ ᱟᱫᱚ ᱢᱟ ᱚᱱᱟ ᱡᱮᱱᱮᱛ ᱱᱟᱹᱯᱤᱛ ᱛᱮᱫᱚ ᱯᱟᱞᱮ ᱵᱚᱱ ᱵᱩᱡᱷᱟᱹᱣ ᱥᱟᱹᱛ ᱠᱮᱭᱟ᱾ ᱟᱨᱦᱚᱸ ᱱᱚᱝᱠᱟ ᱜᱮ ᱱᱟᱣᱟ ᱱᱟᱣᱟᱱᱟᱜ ᱵᱚᱱ ᱧᱮᱞᱟ᱾ ᱢᱟ ᱮᱱᱠᱷᱟᱱ ᱛᱤᱸᱜᱩ ᱛᱟᱦᱮᱱ ᱢᱟ᱾ ᱛᱮᱦᱮᱧ ᱫᱚ ᱤᱱᱟᱹᱜ ᱨᱮᱜᱮ᱾